ᱵᱟᱞᱮ ᱡᱚᱢ ᱪᱟᱵᱟ ᱞᱮᱫ ᱛᱟᱦᱮᱱᱟ, ᱢᱚᱴᱟ ᱵᱟᱱᱟᱨ ᱠᱟᱴᱱᱟ ᱛᱟᱵᱚᱱᱟ ᱱᱤᱭᱟᱹ ᱫᱚ᱾ ᱯᱮ ᱧᱮᱞᱮᱫ ᱠᱟᱱ ᱛᱟᱵᱚᱱ, ᱱᱚᱣᱟ ᱫᱚ ᱠᱟᱱᱟ, ᱪᱮᱫ ᱨᱮᱱᱟᱜ ᱠᱟᱱᱟ ᱭᱟ? ᱱᱤᱭᱟᱹ? ᱦᱮᱸ? ᱱᱤᱭᱟᱹ ᱫᱚ ᱩᱛᱩ ᱥᱟᱯᱷᱟ᱾ ᱯᱮ ᱧᱮᱞᱮᱫ ᱠᱟᱱ ᱛᱟᱵᱚᱱ, ᱱᱚᱣᱟ ᱫᱚ ᱠᱟᱱᱟ, ᱪᱮᱫ ᱨᱮᱱᱟᱜ ᱠᱟᱱᱟ ᱭᱟ? ᱱᱤᱭᱟᱹ? ᱦᱮᱸ? ᱱᱤᱭᱟᱹ ᱫᱚ ᱩᱛᱩ ᱥᱟᱯᱷᱟ᱾ ᱩᱛᱩ ᱥᱟᱯᱷᱟ᱾ ᱪᱮᱫ ᱨᱮᱱᱟᱜ ᱩᱛᱩ ᱥᱟᱯᱷᱟ ᱵᱚᱞᱮ? ᱩᱛᱩ ᱥᱟᱯᱷᱟ᱾ ᱪᱮᱫ ᱨᱮᱱᱟᱜ, ᱚᱱᱟ ᱨᱮᱱᱟᱜ ᱠᱟᱱᱟ? ᱵᱟᱹᱦᱩ ᱠᱩᱲᱤ, ᱚᱱᱟ ᱵᱟᱹᱦᱩ ᱠᱩᱲᱤ ᱤᱭᱟᱹᱛᱮ ᱯᱟᱸᱪᱴᱤ ᱢᱮᱨᱚᱢ ᱟᱨ ᱵᱟᱨ ᱢᱚᱱ ᱪᱟᱣᱞᱮ᱾ ᱦᱮᱸ᱾ ᱪᱟᱣᱞᱮ᱾ ᱟᱨ ᱱᱩᱠᱩ ᱱᱚᱰᱮ ᱢᱮᱨᱚᱢ᱾ ᱟᱨ ᱪᱟᱣᱞᱮ ᱫᱚ ᱚᱠᱚᱨ ᱭᱟ? ᱦᱟᱱᱮ ᱦᱟᱸᱰᱮ ᱥᱟᱣᱫᱟ ᱢᱚᱥᱞᱟ ᱠᱚ, ᱦᱟᱸ, ᱦᱟᱹᱱ ᱫᱟᱭᱟ᱾ ᱡᱚᱢ ᱦᱚᱲ ᱠᱚᱧ ᱯᱷᱳᱴᱳ ᱵᱟᱲᱟ ᱞᱮᱠᱚ ᱜᱮᱭᱟ᱾ ᱪᱮᱫ ᱞᱮᱠᱟᱢ ᱡᱚᱢ ᱫᱟᱭᱟ? ᱦᱳᱭ, ᱦᱳᱭ, ᱦᱳᱭ᱾ ᱢᱟᱹᱥᱤ, ᱱᱚᱛᱮ ᱠᱚᱭᱚᱜ ᱢᱮ᱾ ᱡᱚᱢ ᱟᱬᱜᱚ᱾ ᱢᱟ ᱭᱟ᱾ ᱚᱠᱚᱭ ᱠᱟᱱᱟᱭ? ᱚᱱᱟ ᱩᱛᱩ ᱠᱚ ᱟᱭᱢᱟ ᱟᱭᱢᱟ ᱦᱩᱭᱮᱱ ᱛᱟᱞᱮᱭᱟ᱾ ᱵᱟᱞᱮ ᱡᱚᱢ ᱪᱟᱵᱟ ᱞᱮᱫ ᱛᱟᱦᱮᱱᱟ, ᱢᱚᱴᱟ ᱵᱟᱱᱟᱨ ᱠᱟᱴᱱᱟ ᱛᱟᱵᱚᱱᱟ ᱱᱤᱭᱟᱹ ᱫᱚ, ᱯᱩᱨᱟᱹ ᱫᱚ ᱟᱭᱢᱟ᱾ ᱦᱮᱸ, ᱱᱤᱭᱟᱹ ᱫᱚ ᱮᱠᱮᱱ ᱡᱤᱞ ᱛᱮᱫ ᱱᱟ, ᱱᱤᱭᱟᱹ ᱛᱤᱱᱟᱹᱜ ᱠᱟᱴᱱᱟ ᱯᱮ ᱧᱮᱞ ᱟᱹᱰᱤᱢ ᱪᱚᱨᱚᱠᱟ, ᱟᱹᱰᱤᱢ ᱜᱚᱨᱚᱵᱟ, ᱵᱟᱝ ᱠᱷᱟᱹᱞᱤ ᱟᱢ ᱞᱩᱴᱤᱢ ᱜᱚᱨᱚᱡᱟ᱾ ᱡᱚᱢ ᱵᱤᱱ᱾ ᱞᱩᱴᱤᱢ ᱜᱚᱨᱚᱡᱟ᱾